ᱟᱨ ᱪᱮᱫ ᱤᱧ ᱞᱟᱹᱭᱟ, ᱡᱚᱛᱚ ᱦᱚᱲ ᱚᱱᱠᱟ ᱜᱮᱵᱚᱱ ᱞᱟᱦᱟᱜᱼᱟ, ᱡᱚᱛᱚ ᱦᱚᱲ ᱵᱚᱱ ᱵᱤᱡᱽᱱᱮᱥᱟ᱾ ᱦᱩᱫᱤᱥ ᱟᱵᱚᱱ, ᱟᱵᱚ ᱫᱚ ᱦᱚᱲ ᱫᱚᱠᱚ ᱢᱮᱛᱟ ᱵᱚᱱᱟ, ᱦᱚᱲ ᱫᱚ ᱡᱚᱛᱚ ᱛᱟᱭᱚᱢ ᱜᱮᱠᱚ ᱛᱟᱦᱮᱱᱟ, ᱠᱷᱟᱹᱞᱤ ᱦᱟᱺᱰᱤ ᱨᱮᱜᱮ ᱠᱚ ᱡᱚᱵᱮ ᱠᱚᱜᱼᱟ᱾ ᱛᱚ ᱚᱱᱟ ᱡᱤᱱᱤᱥ ᱵᱟᱵᱚ ᱪᱤᱠᱟᱹᱭ ᱢᱟ᱾ ᱟᱨ ᱡᱚᱛᱚ ᱦᱚᱲ ᱚᱱᱠᱟ ᱜᱮᱵᱚᱱ ᱦᱩᱫᱤᱥᱟ᱾ ᱟᱹᱞᱤᱧ ᱚᱱᱟ ᱢᱮᱱ ᱠᱟᱛᱮ ᱜᱮᱞᱤᱧ ᱠᱷᱩᱞᱟᱹᱣ ᱠᱟᱜᱼᱟ᱾ ᱢᱟ ᱟᱯᱮ ᱦᱚᱸ ᱜᱚᱲᱚ ᱟᱹᱞᱤᱧ ᱯᱮ ᱟᱨ ᱦᱤᱡᱩᱜ ᱯᱮ᱾ ᱟᱢᱟᱜ ᱧᱩᱛᱩᱢ ᱫᱚ? ᱵᱟᱯᱤ ᱵᱟᱥᱠᱮ᱾ ᱟᱪᱪᱷᱟ, ᱟᱪᱪᱷᱟ᱾ ᱟᱢᱟᱜ ᱚᱲᱟᱜ ᱫᱚ? ᱤᱞᱤᱭᱟᱥᱩᱞ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱚᱠᱟ, ᱱᱚᱣᱟ ᱡᱷᱟᱲᱜᱨᱟᱢ ᱰᱤᱥᱴᱨᱤᱠᱴ? ᱡᱷᱟᱲᱜᱨᱟᱢ ᱰᱤᱥᱴᱨᱤᱠᱴ ᱨᱮ ᱯᱟᱲᱟᱜ ᱠᱟᱱᱟ᱾ ᱟᱪᱪᱷᱟ, ᱟᱪᱪᱷᱟ᱾ ᱟᱪᱪᱷᱟ, ᱦᱚᱸᱜᱼᱚᱭ ᱡᱮ ᱱᱚᱣᱟ ᱵᱤᱡᱽᱱᱮᱥ ᱮᱢ ᱩᱭᱦᱟᱹᱨ ᱟᱠᱟᱫᱟ, ᱱᱚᱣᱟ ᱫᱚ ᱪᱤᱠᱟᱹᱛᱮ ᱩᱭᱦᱟᱹᱨ ᱛᱮᱢ ᱧᱟᱢ ᱠᱮᱫᱟ? ᱟᱹᱰᱤ ᱥᱟᱱᱛᱟᱲ ᱜᱮᱛᱚ ᱠᱚ ᱞᱟᱹᱭᱟ, ᱟᱵᱚ ᱥᱟᱱᱛᱟᱲ ᱫᱚ ᱵᱤᱡᱽᱱᱮᱥ ᱵᱟᱵᱚᱱ ᱫᱟᱲᱮᱭᱟᱜᱼᱟ, ᱟᱨ ᱠᱤᱪᱷᱩ ᱠᱤᱪᱷᱩ ᱫᱚᱠᱚ ᱞᱟᱹᱭᱟ ᱡᱮ ᱯᱟᱹᱣᱨᱟᱹ ᱦᱟᱺᱰᱤ ᱪᱷᱟᱲᱟ ᱟᱵᱚ ᱥᱟᱱᱛᱟᱲ ᱫᱚ ᱵᱟᱵᱚᱱ ᱵᱤᱡᱽᱱᱮᱥ ᱫᱟᱲᱮᱭᱟᱜᱼᱟ᱾ ᱛᱚᱵᱩ ᱢᱟᱱᱮ ᱟᱢ ᱪᱤᱠᱟᱹᱛᱮ ᱱᱚᱣᱟ ᱩᱭᱦᱟᱹᱨ ᱛᱮᱢ ᱧᱟᱢ ᱠᱮᱫᱟ ᱡᱮ ᱱᱚᱣᱟ ᱤᱧ ᱠᱚᱨᱟᱣᱟᱹᱧ? ᱥᱟᱱᱟᱢ ᱠᱚᱜᱮ ᱡᱚᱦᱟᱨ ᱜᱮ, ᱤᱧ ᱜᱮ ᱦᱚᱯᱱᱟ ᱥᱚᱨᱮᱱ ᱟᱨ ᱱᱚᱣᱟ ᱟᱵᱚ ᱮᱪ ᱮᱢ ᱥᱚᱨᱮᱱ ᱭᱩᱴᱩᱵᱽ ᱪᱮᱱᱮᱞ ᱨᱮᱧ ᱥᱟᱹᱜᱩᱱ ᱫᱟᱨᱟᱢ ᱯᱮ᱾ ᱛᱚᱵᱮ ᱵᱚᱭᱦᱟ ᱠᱚ, ᱞᱟᱦᱟ ᱥᱮᱫ ᱵᱟᱨᱭᱟ ᱠᱞᱤᱯ ᱯᱮ ᱧᱮᱞ ᱠᱮᱫ ᱛᱟᱵᱚᱱ, ᱡᱟᱦᱟᱸ ᱫᱚ ᱢᱤᱫᱴᱮᱡ ᱠᱤᱪᱨᱤᱡ ᱫᱚᱠᱟᱱ ᱟᱨ ᱢᱤᱫᱴᱮᱡ ᱪᱚᱥᱢᱟ ᱫᱚᱠᱟᱱ᱾ ᱛᱚ ᱟᱯᱮ ᱯᱮ ᱦᱩᱫᱤᱥᱟ ᱯᱟᱥᱮᱡ ᱱᱚᱣᱟ ᱫᱚ ᱫᱤᱠᱩᱣᱟᱜ ᱠᱟᱱᱟ᱾ ᱵᱟᱝ, ᱱᱩᱠᱤᱱ ᱟᱹᱠᱤᱱ ᱛᱮ ᱢᱤᱦᱱᱟᱹᱛ ᱠᱟᱛᱮ, ᱠᱷᱟᱴᱟᱣ ᱠᱟᱛᱮ ᱟᱨ ᱱᱩᱠᱤᱱ ᱠᱤᱱ ᱫᱚᱠᱟᱱ ᱠᱟᱫᱟ᱾ ᱛᱚ ᱫᱚᱠᱟᱱ ᱨᱮ ᱪᱮᱫ ᱞᱟᱵᱷ ᱢᱮᱱᱟᱜ ᱠᱟᱫᱟ ᱟᱨ ᱥᱮ ᱱᱚᱣᱟ ᱟᱵᱚ ᱡᱷᱟᱲᱠᱷᱚᱸᱰ ᱫᱤᱥᱚᱢ ᱥᱮ ᱮᱴᱟᱜ ᱵᱟᱝᱜᱟᱞ ᱫᱤᱥᱚᱢ, ᱩᱲᱤᱥᱥᱟ, ᱡᱟᱦᱟᱸ ᱫᱚ ᱟᱵᱚ ᱥᱟᱱᱛᱟᱞᱤ ᱟᱹᱫᱤᱵᱟᱹᱥᱤ ᱠᱟᱥᱴ ᱨᱮᱱ ᱡᱟᱹᱥᱛᱤ ᱠᱟᱭᱛᱮ ᱦᱟᱺᱰᱤ ᱠᱚ ᱧᱩᱭᱫᱟ ᱟᱨ ᱥᱮ ᱦᱟᱺᱰᱤ ᱠᱚ ᱟᱹᱠᱷᱨᱤᱧ ᱫᱟ᱾ ᱛᱚ ᱱᱚᱣᱟ ᱨᱮ ᱪᱮᱫ ᱜᱩᱱ ᱢᱮᱱᱟᱜ ᱠᱟᱫᱟ ᱦᱟᱺᱰᱤ ᱟᱹᱠᱷᱨᱤᱧ ᱨᱮ ᱟᱨ ᱱᱚᱣᱟ ᱡᱮᱭᱥᱮ ᱡᱟᱦᱟᱱᱟᱜ ᱵᱤᱡᱽᱱᱮᱥ ᱠᱚᱨᱮ ᱠᱤᱨᱤᱧ ᱟᱹᱠᱷᱨᱤᱧ ᱨᱮ ᱪᱮᱫ ᱜᱩᱱ ᱢᱮᱱᱟᱜ ᱠᱟᱫᱟ? ᱛᱚᱵᱮ ᱵᱚᱭᱦᱟ ᱠᱚ, ᱱᱚᱣᱟ ᱵᱷᱤᱰᱤᱭᱳ ᱨᱮᱜᱮ ᱵᱚᱱ ᱵᱟᱲᱟᱭᱟ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱛᱟᱵᱚᱱ ᱯᱮ, ᱤᱱᱟᱹ ᱠᱟᱛᱮ ᱯᱮ ᱵᱩᱡᱷᱟᱹᱣᱟ᱾ ᱛᱚᱵᱮ ᱵᱚᱭᱦᱟ ᱠᱚ, ᱫᱮᱞᱟ ᱵᱮᱜᱚᱨ ᱵᱤᱞᱚᱢ ᱛᱮ ᱵᱷᱤᱰᱤᱭᱳ ᱵᱚᱱ ᱧᱮᱞ ᱠᱟᱜ ᱜᱮ᱾ ᱱᱚᱣᱟ ᱫᱚ ᱮᱠᱪᱩᱭᱮᱞᱤ ᱞᱟᱹᱭ ᱜᱟᱱᱚᱜᱼᱟ, ᱯᱷᱮᱰ ᱠᱷᱚᱱ ᱢᱤᱫᱴᱟᱝ ᱪᱤᱱᱛᱟᱹ ᱛᱟᱦᱮᱸ ᱠᱟᱱᱟ ᱡᱮ ᱱᱤᱡᱮ ᱡᱟᱦᱟᱱᱟᱜ ᱤᱧ ᱠᱚᱨᱟᱣᱟ ᱟᱨᱠᱤ᱾ ᱟᱪᱪᱷᱟ, ᱟᱪᱪᱷᱟ᱾ ᱡᱟᱦᱟᱱᱟᱜ ᱤᱧ ᱠᱚᱨᱟᱣᱟ, ᱤᱧ ᱠᱟᱨᱛᱮ ᱡᱟᱦᱟᱱᱟᱜ ᱤᱧ ᱠᱚᱨᱟᱣᱟ᱾ ᱦᱮᱸ᱾ ᱡᱮ ᱩᱱ ᱥᱚᱢᱚᱭ ᱯᱳᱭᱞᱳ ᱯᱳᱭᱞᱳ ᱡᱚᱠᱷᱚᱱ ᱥᱠᱩᱞ ᱡᱤᱵᱚᱱ ᱦᱩᱭᱱᱟ ᱥᱮ, ᱦᱮᱸ᱾ ᱩᱱ ᱯᱚᱨᱮ ᱠᱷᱚᱱ ᱜᱮ ᱟᱫᱚ ᱪᱤᱱᱛᱟᱹ ᱦᱮᱡ ᱮᱱᱟ ᱡᱮ ᱡᱟᱦᱟᱱᱟᱜ ᱤᱧ ᱠᱚᱨᱟᱣᱟ ᱤᱧ ᱦᱚᱸ᱾ ᱟᱵᱚ ᱪᱮᱫᱟᱜ ᱵᱟᱵᱚᱱ ᱫᱟᱲᱮᱭᱟᱜᱼᱟ? ᱟᱵᱚ ᱵᱚᱱ ᱫᱟᱲᱮᱭᱟᱜ ᱜᱮᱭᱟ᱾ ᱚᱱᱮ ᱚᱱᱠᱟ ᱯᱨᱟᱭ ᱤᱱᱟᱹ ᱛᱮᱜᱮ ᱩᱱ ᱠᱷᱚᱱ ᱜᱮ ᱪᱤᱱᱛᱟᱹ ᱦᱮᱡ ᱮᱱᱟ ᱡᱮ ᱠᱚᱨᱟᱣ ᱦᱩᱭᱩᱜᱼᱟ ᱡᱟᱦᱟᱱᱟᱜ ᱛᱮ᱾ ᱩᱱ ᱠᱷᱚᱱ ᱜᱮ ᱪᱮᱥᱴᱟ ᱦᱩᱭ ᱞᱮᱱᱟ, ᱠᱚᱨᱟᱣ ᱦᱩᱭᱱᱟ, ᱱᱤᱛᱚᱜ ᱟᱬᱜᱚ ᱦᱩᱭᱱᱟ ᱱᱩᱱᱟᱹᱜ ᱫᱷᱟᱹᱨᱤᱡ ᱛᱮ ᱱᱚᱜᱼᱚᱭ᱾ ᱟᱪᱪᱷᱟ᱾ ᱠᱟᱛᱷᱟ ᱫᱚ ᱱᱚᱝᱠᱟᱜ ᱠᱟᱱᱟ ᱡᱮ ᱚᱞᱚᱜ ᱯᱟᱲᱦᱟᱣ ᱜᱤᱫᱽᱨᱟᱹ ᱦᱚᱸ ᱡᱩᱫᱤ ᱯᱟᱹᱣᱨᱟᱹ ᱵᱚᱱ ᱤᱭᱟᱹᱭᱟ, ᱛᱟᱦᱚᱞᱮ ᱠᱷᱟᱱ ᱵᱮᱠᱟᱨ ᱜᱤᱫᱽᱨᱟᱹ ᱫᱚ ᱪᱮᱫ ᱠᱚ ᱪᱤᱱᱛᱟᱹᱭᱟ? ᱟᱨ ᱱᱚᱝᱠᱟ ᱫᱚᱨᱠᱟᱨ ᱠᱟᱱᱟ ᱡᱮ ᱯᱟᱹᱣᱨᱟᱹ ᱦᱟᱺᱰᱤ ᱫᱚ ᱵᱮᱵᱽᱥᱟ ᱫᱚᱵᱚᱱ ᱵᱟᱹᱜᱤᱭᱟ ᱦᱟᱴ ᱯᱟᱛᱟ ᱨᱮ᱾ ᱟᱹᱞᱤᱧᱟᱜ ᱢᱮᱱᱛᱮ ᱫᱚ ᱢᱮᱱᱟᱭ ᱡᱮ ᱡᱷᱚᱛᱚ ᱟᱭᱢᱟ ᱱᱤᱛᱚᱜ ᱱᱟᱣᱟ ᱜᱤᱫᱽᱨᱟᱹ ᱠᱚ ᱡᱟᱦᱟᱸᱭ ᱟᱨᱠᱤ, ᱛᱚ ᱩᱱᱠᱩ ᱠᱚ ᱡᱮᱢᱚᱱ ᱱᱚᱣᱟ ᱞᱟᱭᱤᱱ ᱨᱮᱠᱚ ᱦᱤᱡᱩᱜ ᱢᱟ, ᱱᱚᱣᱟ ᱜᱮᱞᱤᱧ ᱢᱮᱱᱟ ᱟᱹᱞᱤᱧ ᱫᱚ᱾ ᱱᱚᱣᱟ ᱛᱮᱦᱚᱸ ᱢᱤᱫᱴᱟᱝ ᱵᱷᱟᱜᱮ ᱰᱟᱦᱟᱨ ᱠᱟᱱᱟ᱾ ᱦᱟᱯᱮᱱ ᱫᱤᱱ ᱯᱚᱨᱮ ᱨᱮᱱ ᱟᱵᱚ ᱡᱟᱦᱟᱸᱭ ᱠᱚ ᱦᱤᱡᱩᱜᱼᱟ, ᱩᱱᱠᱩ ᱠᱚᱠᱚ ᱞᱟᱦᱟ ᱫᱟᱲᱮᱭᱟᱜᱼᱟ, ᱨᱟᱥᱛᱟ ᱠᱚ ᱧᱮᱞ ᱫᱟᱲᱮᱭᱟᱜᱼᱟ᱾ ᱟᱨ ᱡᱩᱫᱤ ᱯᱟᱹᱣᱨᱟᱹ ᱦᱟᱺᱰᱤ ᱜᱮᱵᱚᱱ ᱵᱮᱵᱽᱥᱟᱭᱟ, ᱯᱚᱨᱮ ᱨᱮ ᱩᱱᱠᱩ ᱫᱚ ᱚᱱᱠᱟ ᱜᱮᱠᱚ ᱥᱮᱬᱟ ᱤᱫᱤᱭᱟ᱾ ᱦᱳᱭ᱾ ᱦᱮᱸ ᱥᱮ? ᱛᱟᱦᱚᱞᱮ ᱠᱷᱟᱱ ᱫᱚ ᱟᱵᱚ ᱞᱟᱦᱟ ᱥᱮᱫ ᱵᱟᱵᱚᱱ ᱞᱟᱦᱟ ᱪᱟᱞᱟᱣ ᱫᱟᱲᱮᱭᱟᱜᱼᱟ ᱛᱤᱥ ᱦᱚᱸ᱾ ᱮᱠᱫᱚᱢ᱾ ᱟᱨ ᱦᱚᱸᱜᱼᱚᱭ ᱯᱟᱹᱣᱨᱟᱹ ᱪᱷᱟᱲᱟ ᱟᱨ ᱤᱭᱟᱹ ᱵᱟᱝ ᱜᱟᱱᱚᱜ ᱠᱟᱱᱟ᱾ ᱟᱨ ᱢᱤᱫᱴᱟᱝ ᱠᱟᱛᱷᱟᱧ ᱢᱮᱱᱟ ᱱᱚᱰᱮ, ᱢᱮᱱ ᱛᱚᱨᱟᱭᱟ, ᱦᱮᱸ᱾ ᱡᱮ ᱦᱚᱸᱜᱼᱚᱭ ᱡᱮ ᱛᱚ ᱵᱚᱭᱦᱟ ᱠᱚᱯᱮ ᱟᱸᱡᱚᱢ ᱠᱮᱫᱟ, ᱪᱚᱥᱢᱟ ᱟᱹᱠᱷᱨᱤᱧ ᱫᱟᱫᱟᱭ ᱪᱮᱫ ᱮ ᱢᱮᱱ ᱠᱮᱫᱟ, ᱡᱟᱦᱟᱸ ᱫᱚ ᱩᱱᱤᱭᱟᱜ ᱠᱟᱹᱴᱤᱡ ᱠᱷᱚᱡ ᱜᱮ ᱢᱤᱫᱴᱮᱡ ᱡᱩᱱᱩᱱ ᱛᱟᱦᱮᱸ ᱠᱟᱱ ᱛᱟᱭᱟ, ᱥᱮ ᱩᱱᱤᱭᱟᱜ ᱤᱪᱪᱷᱟ ᱛᱟᱦᱮᱸ ᱠᱟᱱ ᱛᱟᱭᱟ ᱡᱮ ᱮᱴᱟᱜ ᱫᱤᱠᱩ ᱞᱮᱠᱟ ᱤᱧ ᱦᱚᱸ ᱢᱤᱫ ᱫᱤᱱᱤᱧ ᱟᱹᱠᱷᱨᱤᱧ ᱞᱮᱜᱟᱭᱟ ᱱᱚᱝᱠᱟ᱾ ᱛᱚ ᱟᱢᱮᱢ ᱯᱟᱲᱦᱟᱜ ᱠᱟᱱᱟ, ᱛᱚ ᱟᱢ ᱦᱚᱸ ᱱᱚᱣᱟ ᱡᱩᱱᱩᱱ ᱦᱩᱭᱩᱜ ᱡᱟᱹᱨᱩᱲ ᱠᱟᱱᱟ᱾ ᱟᱨ ᱥᱮ ᱢᱤᱫᱴᱮᱡ ᱠᱟᱛᱷᱟᱭ ᱢᱮᱱ ᱠᱮᱫᱟ, ᱡᱟᱦᱟᱸ ᱫᱚ ᱩᱱᱤ ᱢᱮᱱ ᱠᱮᱫᱟ, ᱡᱚᱠᱷᱚᱱ ᱠᱟᱹᱴᱤᱡ ᱠᱷᱚᱡ ᱠᱚ ᱯᱟᱲᱦᱟᱜ ᱠᱟᱱᱟ, ᱛᱚ ᱩᱱᱠᱩ ᱵᱟᱢ ᱪᱮᱫ ᱠᱚ ᱠᱷᱟᱡ ᱵᱤᱡᱽᱱᱮᱥ, ᱛᱚ ᱩᱱᱠᱩ ᱫᱚ ᱪᱮᱫ ᱠᱚ ᱪᱤᱠᱟᱹᱭᱟ ᱛᱟᱭᱱᱚᱢ ᱫᱟᱨᱟᱢ? ᱡᱮᱞᱮᱠᱟ ᱟᱵᱚ ᱡᱟᱦᱟᱸ ᱫᱚ ᱞᱳᱠᱟᱞ ᱨᱮ ᱟᱵᱚ ᱟᱛᱳ ᱯᱟᱲᱟ ᱨᱮᱵᱚᱱ ᱧᱮᱞ ᱮᱫᱟ, ᱡᱟᱦᱟᱸᱭ ᱟᱡ ᱜᱚᱜᱚᱭ ᱦᱟᱺᱰᱤᱭᱮᱫᱟ, ᱛᱚ ᱩᱱᱤ ᱞᱟᱹᱴᱩ ᱠᱟᱛᱮ ᱩᱱᱤ ᱠᱩᱲᱤ ᱜᱤᱫᱽᱨᱟᱹ ᱦᱚᱸ ᱩᱱᱤ ᱦᱟᱺᱰᱤ ᱟᱹᱠᱷᱨᱤᱧᱮ ᱪᱮᱫᱟ, ᱥᱮ ᱡᱟᱦᱟᱸᱭ ᱠᱚᱲᱟ ᱜᱤᱫᱽᱨᱟᱹ ᱦᱚᱸ ᱟᱡ ᱵᱟᱵᱟ ᱦᱟᱺᱰᱤ ᱧᱩᱭᱫᱟᱭ ᱥᱮ ᱟᱡ ᱫᱟᱫᱟ ᱦᱟᱺᱰᱤ ᱧᱩᱭᱫᱟᱭ, ᱛᱚ ᱩᱱᱤ ᱴᱷᱮᱡ, "ᱪᱚᱞᱚᱭᱟ ᱦᱟᱺᱰᱤ ᱧᱩ ᱜᱚᱲᱚᱣᱟᱹᱧ ᱢᱮᱥᱮ", ᱛᱚ ᱚᱱᱠᱟ ᱧᱮᱞ ᱧᱮᱞ ᱛᱮᱜᱮ ᱩᱱᱤ ᱠᱚᱲᱟ ᱜᱤᱫᱽᱨᱟᱹ ᱦᱚᱸᱭ ᱪᱮᱫᱟ᱾ ᱛᱚ ᱚᱱᱮ ᱚᱱᱠᱟ ᱵᱟᱯ ᱠᱮ ᱵᱟᱯ, ᱵᱮᱴᱟ ᱠᱮ ᱵᱮᱴᱟ ᱧᱩᱭ ᱫᱟᱠᱚ, ᱟᱨ ᱚᱱᱟ ᱜᱷᱟᱨᱚᱸᱡᱽ ᱫᱚ ᱪᱤᱠᱟᱹᱜ ᱠᱟᱱᱟ, ᱵᱟᱹᱭ ᱵᱟᱹᱭ ᱛᱮ ᱞᱟᱛᱟᱨ ᱥᱮᱫ ᱜᱮ ᱪᱟᱞᱟᱣ ᱤᱫᱤᱜ ᱠᱟᱱᱟ᱾ ᱛᱚ ᱟᱨ ᱟᱵᱚ ᱫᱚᱵᱚᱱ ᱢᱮᱱᱫᱟ, ᱚᱠᱚᱨ ᱛᱤᱱᱟᱹᱜ ᱜᱟᱱ ᱯᱟᱭᱥᱟ ᱦᱩᱭᱩᱜ ᱠᱟᱱᱟ, ᱥᱮ ᱚᱠᱚᱨ ᱪᱮᱫ ᱚᱲᱟᱜ ᱫᱩᱣᱟᱹᱨ, ᱥᱮ ᱟᱵᱚᱣᱟᱜ ᱫᱚ ᱵᱟᱹᱱᱩᱜ ᱠᱟᱜ ᱛᱟᱵᱚᱱᱟ, ᱟᱵᱚᱣᱟᱜ ᱫᱚ ᱢᱮᱱᱫᱟ᱾ ᱢᱮᱱᱠᱷᱟᱱ ᱱᱚᱣᱟ ᱫᱚ ᱵᱟᱝ ᱠᱟᱱᱟ᱾ ᱟᱢ ᱵᱤᱡᱽᱱᱮᱥ ᱢᱮ, ᱠᱩᱨᱩᱢᱩᱴᱩᱭ ᱢᱮ, ᱛᱚᱵᱮ ᱟᱹᱱᱤᱡ ᱜᱮ ᱟᱢᱟᱜ ᱢᱤᱫ ᱫᱤᱱ ᱦᱤᱞᱳᱜ ᱥᱟᱠᱥᱮᱥ ᱦᱩᱭᱩᱜᱼᱟ᱾ ᱛᱤᱦᱤᱧᱮᱢ ᱧᱩᱨᱦᱟᱹᱭᱮᱱᱟ, ᱜᱟᱯᱟᱢ ᱧᱩᱨᱦᱟᱹᱭᱮᱱᱟ, ᱫᱤᱱᱟᱹᱢ ᱫᱤᱱ ᱫᱚ ᱵᱟᱢ ᱧᱩᱨᱦᱟᱹᱜᱼᱟ, ᱢᱤᱫ ᱫᱤᱱ ᱫᱚ ᱟᱢᱟᱜ ᱡᱟᱹᱨᱩᱲ ᱦᱩᱭᱩᱜ ᱛᱟᱢ ᱜᱮᱭᱟ᱾ ᱱᱚᱣᱟ ᱫᱷᱟᱹᱨᱛᱤ ᱨᱮ ᱚᱱᱮ ᱠᱚ ᱢᱮᱱ ᱞᱮᱠᱟ, ᱪᱚᱴ ᱪᱟᱸᱫᱳ ᱦᱚᱸᱭ ᱟᱢ ᱴᱷᱮᱡ ᱮ ᱢᱤᱫ ᱫᱤᱱ ᱦᱤᱞᱳᱜ ᱛᱤᱸᱜᱩ ᱠᱮᱴᱮᱡᱚᱜ ᱜᱮᱭᱟ ᱦᱟᱸᱜ᱾ ᱱᱮᱠᱥᱴ ᱵᱷᱤᱰᱤᱭᱳ ᱵᱚᱱ ᱧᱮᱞ ᱠᱟᱜ ᱜᱮ, ᱡᱟᱦᱟᱸ ᱫᱚ ᱠᱤᱪᱨᱤᱡ ᱫᱚᱠᱟᱱ ᱩᱱᱤ ᱪᱮᱠᱟ ᱞᱮᱠᱟᱛᱮᱭ ᱠᱷᱩᱞᱟᱹᱣ ᱠᱮᱫᱟ, ᱤᱱᱟᱹ ᱠᱟᱛᱮ ᱵᱚᱱ ᱵᱟᱰᱟᱭᱟ᱾ ᱫᱚᱠᱟᱱᱫᱟᱨ ᱵᱚᱱ ᱠᱩᱞᱤᱭᱟ ᱱᱩᱭ᱾ ᱛᱚᱵᱮ ᱪᱮᱫ ᱞᱮᱠᱟ ᱛᱚᱵᱮ ᱦᱤᱞᱤ ᱱᱚᱰᱮ ᱪᱮᱫ ᱠᱚ ᱢᱚᱛᱞᱚᱵ ᱥᱟᱢᱟᱱ ᱥᱴᱚᱞ ᱢᱮᱱᱟᱜᱼᱟ ᱵᱚᱞᱮ? ᱠᱚᱢ ᱥᱮ ᱠᱚᱢ ᱞᱮᱠᱟᱱᱟᱜ ᱜᱮ ᱢᱮᱱᱟᱜᱼᱟ᱾ ᱱᱩᱭ ᱚᱠᱟ ᱞᱮᱠᱟ ᱞᱟᱹᱭ ᱵᱚᱱᱟᱭ ᱱᱩᱭ ᱜᱮ᱾ ᱢᱚᱛᱞᱚᱵ ᱠᱩᱲᱤ ᱦᱚᱲᱟᱜ ᱦᱚᱸ ᱡᱚᱛᱚ ᱞᱟᱜᱽᱵᱷᱟᱜᱽ? ᱠᱩᱲᱤ ᱦᱚᱲᱟᱜ ᱡᱚᱛᱚ ᱠᱩᱨᱛᱤ, ᱯᱷᱨᱚᱠ ᱥᱩᱴ, ᱡᱚᱛᱚ ᱞᱮᱠᱟᱱᱟᱜ ᱜᱮ ᱧᱟᱢᱚᱜ ᱠᱟᱱᱟ, ᱪᱩᱲᱤ ᱯᱩᱴᱠᱤ᱾ ᱡᱚᱛᱚ ᱧᱮᱞ ᱤᱫᱤ ᱯᱮ, ᱥᱟᱹᱲᱤ ᱠᱚ ᱢᱮᱱᱟᱜ ᱜᱮᱭᱟ᱾ ᱟᱨ ᱠᱚᱲᱟ ᱦᱚᱲᱟᱜ? ᱠᱚᱲᱟ ᱦᱚᱲᱟᱜ ᱦᱚᱸ ᱡᱚᱛᱚ ᱞᱮᱠᱟᱱᱟᱜ ᱟᱭᱴᱮᱢ ᱧᱟᱢᱚᱜ ᱠᱟᱱᱟ᱾ ᱛᱚ ᱵᱚᱭᱦᱟ ᱠᱚ, ᱟᱯᱮ ᱱᱤᱭᱟᱹ ᱜᱤᱧ ᱢᱮᱱᱟ ᱵᱚᱞᱮ ᱟᱯᱮ ᱦᱤᱡᱩᱜ ᱯᱮ, ᱡᱟᱦᱟᱸ ᱫᱚ ᱟᱞᱮ ᱥᱮᱭᱟᱜ ᱨᱟᱱᱤᱱᱚᱜᱚᱨ ᱵᱟᱡᱟᱨ ᱨᱮ᱾ ᱛᱚ ᱱᱚᱰᱮ ᱜᱮ ᱢᱚᱛᱞᱚᱵ ᱥᱟᱨᱱᱟ ᱥᱴᱳᱨ ᱢᱮᱱᱟᱜᱼᱟ᱾ ᱟᱨ ᱱᱚᱰᱮ ᱫᱚ ᱟᱵᱚ ᱥᱟᱱᱛᱟᱞ ᱵᱚᱭᱦᱟ ᱫᱚᱠᱟᱱ ᱠᱟᱱᱟ᱾ ᱡᱚᱛᱚ ᱠᱷᱚᱡ ᱠᱷᱩᱥᱤ ᱡᱟᱵ ᱯᱷᱟᱨᱥᱴ ᱨᱮ ᱤᱧ ᱱᱚᱰᱮᱧ ᱦᱮᱡ ᱮᱱᱟ, ᱱᱚᱝᱠᱟᱧ ᱛᱟᱵ ᱮᱱᱟ, ᱤᱧ ᱟᱹᱰᱤ ᱵᱟᱫ ᱵᱟᱫ ᱨᱮᱧ ᱛᱟᱵ ᱮᱱᱟ ᱩᱱ ᱥᱚᱢᱚᱭ, ᱛᱚᱧ ᱧᱮᱞ ᱠᱮᱫᱟ ᱡᱮ ᱥᱟᱨᱱᱟ ᱥᱴᱳᱨ ᱚᱞ, ᱛᱚ ᱢᱚᱱᱮᱨᱮ ᱟᱹᱰᱤ ᱜᱚᱨᱵ ᱤᱧ ᱵᱩᱡᱷᱟᱹᱣ ᱠᱮᱫᱟ᱾ ᱟᱨ ᱤᱧ ᱟᱥᱚᱜᱼᱟ ᱡᱮ ᱱᱩᱭ ᱦᱤᱞᱤ ᱦᱚᱸ ᱢᱚᱛᱞᱚᱵ ᱠᱤ ᱟᱹᱠᱤᱱ ᱥᱚᱪᱟᱣ ᱠᱟᱛᱮ ᱟᱹᱠᱤᱱ ᱱᱚᱣᱟ ᱵᱩᱡᱽ ᱢᱮ ᱫᱤᱠᱩ ᱛᱟᱞᱟᱨᱮ ᱟᱹᱠᱤᱱ ᱠᱤᱱ ᱠᱷᱩᱞᱟᱹᱣ ᱠᱟᱫᱟ, ᱟᱹᱠᱤᱱ ᱠᱤᱱ ᱥᱟᱦᱥ ᱠᱮᱫᱟ ᱟᱨ ᱠᱤᱱ ᱠᱷᱩᱞᱟᱹᱣ ᱠᱮᱫᱟ, ᱱᱚᱣᱟ ᱫᱚ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱛᱚ ᱱᱚᱣᱟ ᱵᱟᱨᱮ ᱛᱮᱜᱮ ᱛᱷᱚᱲᱟ ᱜᱟᱱ ᱠᱤᱱ ᱞᱟᱹᱭ ᱟᱸᱡᱚᱢ ᱵᱚᱱᱟ᱾ ᱟᱨ ᱪᱮᱫ ᱤᱧ ᱞᱟᱹᱭᱟ, ᱡᱚᱛᱚ ᱦᱚᱲ ᱚᱱᱠᱟ ᱜᱮᱵᱚᱱ ᱞᱟᱦᱟᱜᱼᱟ, ᱡᱚᱛᱚ ᱦᱚᱲ ᱵᱚᱱ ᱵᱤᱡᱽᱱᱮᱥᱟ᱾ ᱦᱩᱫᱤᱥ ᱵᱚᱱ, ᱟᱵᱚ ᱫᱚ ᱦᱚᱲ ᱫᱚᱠᱚ ᱢᱮᱛᱟ ᱵᱚᱱᱟ, ᱦᱚᱲ ᱫᱚ ᱡᱚᱛᱚ ᱛᱟᱭᱚᱢ ᱜᱮᱠᱚ ᱛᱟᱦᱮᱱᱟ, ᱠᱷᱟᱹᱞᱤ ᱦᱟᱺᱰᱤ ᱨᱮᱜᱮ ᱠᱚ ᱡᱚᱵᱮ ᱠᱚᱜᱼᱟ᱾ ᱛᱚ ᱚᱱᱟ ᱡᱤᱱᱤᱥ ᱵᱟᱵᱚ ᱪᱤᱠᱟᱹᱭ ᱢᱟ᱾ ᱟᱨ ᱡᱚᱛᱚ ᱦᱚᱲ ᱚᱱᱠᱟ ᱜᱮᱵᱚᱱ ᱦᱩᱫᱤᱥᱟ᱾ ᱟᱹᱞᱤᱧ ᱚᱱᱟ ᱢᱮᱱ ᱠᱟᱛᱮ ᱜᱮᱞᱤᱧ ᱠᱷᱩᱞᱟᱹᱣ ᱠᱟᱜᱼᱟ᱾ ᱢᱟ ᱟᱯᱮ ᱦᱚᱸ ᱜᱚᱲᱚ ᱟᱹᱞᱤᱧ ᱯᱮ ᱟᱨ ᱦᱤᱡᱩᱜ ᱯᱮ᱾ ᱛᱚ ᱴᱷᱤᱠ ᱜᱮᱭᱟ᱾ ᱛᱚ ᱵᱚᱭᱦᱟ ᱠᱚ, ᱱᱚᱣᱟ ᱠᱤᱱ ᱵᱷᱤᱰᱤᱭᱳ ᱧᱮᱞ ᱠᱟᱛᱮ ᱟᱯᱮ ᱵᱤᱡᱽᱱᱮᱥ ᱨᱮᱱᱟᱜ ᱢᱚᱱᱮ ᱥᱮ ᱤᱪᱪᱷᱟ ᱦᱮᱡ ᱟᱯᱮᱭᱟ ᱥᱮ ᱵᱟᱝ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱡᱮ ᱟᱵᱚ ᱫᱚ ᱟᱹᱰᱤ ᱠᱚᱢᱡᱳᱨ ᱜᱮᱭᱟᱵᱚᱱ, ᱡᱟᱦᱟᱸ ᱫᱚ ᱟᱵᱚ ᱠᱷᱟᱥ ᱠᱟᱨᱛᱮ ᱟᱹᱫᱤᱵᱟᱹᱥᱤ ᱥᱟᱱᱛᱟᱞ ᱦᱚᱯᱚᱱ ᱫᱚᱵᱚᱱ ᱠᱚᱢᱡᱳᱨ ᱜᱮᱭᱟ, ᱞᱟᱛᱟᱨ ᱥᱮᱫ ᱜᱮᱵᱚᱱ ᱪᱟᱞᱟᱣ ᱤᱫᱤᱜ ᱠᱟᱱᱟ᱾ ᱪᱮᱫᱟᱜ ᱥᱮ ᱟᱵᱚ ᱥᱚᱢᱟᱡᱽ ᱨᱮᱫᱚ ᱦᱟᱺᱰᱤ ᱢᱮᱱᱟᱜ ᱠᱟᱫᱟ ᱟᱨ ᱯᱟᱹᱣᱨᱟᱹ ᱢᱮᱱᱟᱜ ᱠᱟᱫᱟ, ᱱᱚᱣᱟ ᱠᱤᱱ ᱵᱟᱱᱟᱨ ᱛᱮᱜᱮ ᱟᱵᱚ ᱥᱚᱢᱟᱡᱽ ᱫᱚᱭ ᱚᱨ ᱛᱟᱭᱱᱚᱢ ᱫᱟ᱾ ᱢᱮᱱᱠᱷᱟᱱ ᱟᱯᱮ ᱯᱟᱲᱦᱟᱜ ᱠᱟᱱᱟ ᱯᱮ ᱥᱮ ᱟᱭᱢᱟ ᱤᱱᱴᱮᱞᱤᱡᱮᱱᱴ ᱤᱱᱴᱮᱞᱤᱡᱮᱱᱴ ᱦᱚᱲ ᱢᱮᱱᱟᱜ ᱯᱮᱭᱟ, ᱢᱮᱱᱠᱷᱟᱱ ᱦᱟᱺᱰᱤ ᱯᱟᱹᱣᱨᱟᱹ ᱫᱚ ᱟᱞᱚᱯᱮ ᱞᱟᱴᱷᱟ ᱦᱚᱪᱚᱜᱼᱟ᱾ ᱟᱨ ᱵᱟᱝᱠᱷᱟᱱ ᱫᱚ ᱥᱟᱱᱟᱢ ᱡᱟᱜᱟ ᱡᱚᱢᱤ ᱟᱹᱠᱷᱨᱤᱧ ᱠᱟᱛᱮ ᱟᱢ ᱦᱟᱺᱰᱤ ᱨᱮᱜᱮ ᱡᱚᱵᱮ ᱛᱟᱦᱮᱱᱟ ᱟᱨ ᱥᱮᱛᱟ ᱠᱚ ᱟᱹᱰᱩ ᱦᱚᱴᱚᱣᱟᱢ ᱥᱮ ᱥᱩᱠᱨᱤ ᱠᱚ ᱪᱚᱜ ᱦᱚᱴᱚᱣᱟᱢ, ᱮᱱᱦᱚᱸ ᱵᱟᱢ ᱫᱤᱥᱟᱹᱭᱟ᱾ ᱛᱚ ᱵᱚᱭᱦᱟ ᱠᱚ, ᱟᱯᱮ ᱠᱟᱛᱷᱟᱧ ᱮᱢᱟ ᱯᱮ ᱠᱟᱱᱟ ᱡᱮ ᱟᱯᱮ ᱦᱟᱺᱰᱤ ᱟᱞᱚᱯᱮ ᱧᱩᱭᱟ ᱟᱨ ᱯᱟᱹᱣᱨᱟᱹ ᱟᱞᱚᱯᱮ ᱧᱩᱭᱟ, ᱢᱮᱱᱠᱷᱟᱱ ᱮᱴᱟᱜ ᱫᱚ ᱪᱤᱠᱟᱹᱭ ᱛᱟᱵᱚᱱ ᱯᱮ, ᱟᱯᱮ ᱵᱤᱡᱽᱱᱮᱥ ᱠᱩᱨᱩᱢᱩᱴᱩ ᱥᱮ ᱢᱤᱦᱱᱚᱛ ᱛᱟᱵᱚᱱ ᱯᱮ, ᱰᱷᱮᱨ ᱠᱟᱭᱛᱮ ᱰᱷᱮᱨ ᱢᱤᱦᱱᱚᱛ ᱛᱟᱵᱚᱱ ᱯᱮ, ᱛᱚᱵᱮ ᱟᱹᱱᱤᱡ ᱜᱮ ᱟᱵᱚ ᱥᱟᱱᱛᱟᱞ ᱥᱚᱢᱟᱡᱽ ᱦᱚᱸ ᱞᱟᱦᱟ ᱥᱮᱫ ᱜᱮ ᱨᱟᱠᱟᱵ ᱪᱟᱞᱟᱜᱼᱟ᱾ ᱛᱚ ᱵᱚᱭᱦᱟ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟ ᱛᱟᱵᱚᱱ ᱯᱮ ᱟᱨ ᱢᱤᱫᱴᱮᱡ ᱞᱟᱭᱤᱠ ᱛᱚᱨᱟᱣ ᱛᱟᱵᱚᱱ ᱯᱮ ᱟᱨ ᱱᱚᱣᱟ ᱵᱷᱤᱰᱤᱭᱳ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾